ᱛᱮᱦᱮᱧ ᱵᱚᱱ ᱧᱮᱞ ᱞᱮᱜᱮ ᱤᱱᱥᱩᱨᱮᱱᱥ ᱪᱟᱞᱟᱣ ᱵᱷᱟᱜᱮᱭᱟ ᱥᱮ ᱤᱭᱩᱴᱤᱭᱩᱵ ᱪᱮᱱᱮᱞ ᱪᱟᱞᱟᱣ ᱵᱷᱟᱜᱮᱭᱟ᱾ ᱛᱮᱦᱮᱧ ᱥᱮᱛᱟᱜ ᱵᱮᱲᱟ ᱞᱟᱭᱤᱯᱷ ᱤᱱᱥᱩᱨᱮᱱᱥ ᱠᱳᱢᱯᱟᱱᱤ ᱨᱮᱱ ᱢᱤᱫ ᱮᱡᱮᱱᱴ ᱤᱧᱟᱹᱜ ᱚᱲᱟᱜ ᱮ ᱦᱮᱡ ᱞᱮᱱᱟ᱾ ᱛᱚ ᱡᱟᱭᱦᱳᱠ, ᱠᱳᱢᱯᱟᱱᱤ ᱨᱮᱱᱟᱜ ᱧᱩᱛᱩᱢ ᱫᱚ ᱵᱟᱹᱧ ᱢᱮᱱᱥᱮᱱ ᱫᱟ, ᱟᱨ ᱩᱱᱤ ᱮᱡᱮᱱᱴ ᱦᱚᱸ ᱤᱧ ᱨᱮᱱ ᱩᱯᱨᱩᱢ ᱦᱚᱲ ᱜᱮ ᱛᱟᱦᱮᱸ ᱞᱮᱱᱟᱭ᱾ ᱩᱱᱤ ᱢᱤᱫᱴᱟᱝ ᱤᱱᱥᱩᱨᱮᱱᱥ ᱯᱞᱮᱱ ᱮ ᱩᱫᱩᱜ ᱟᱹᱫᱤᱧ ᱛᱟᱦᱮᱱᱟ, ᱚᱱᱟ ᱜᱮ ᱠᱟᱹᱴᱤᱡ ᱤᱧ ᱢᱮᱛᱟ ᱯᱮᱜᱮ᱾ ᱱᱚᱣᱟ ᱫᱚ ᱥᱟᱱᱟᱢ ᱠᱚᱜᱮ ᱠᱚᱢ ᱵᱮᱥᱤ ᱯᱮ ᱵᱟᱲᱟᱭ ᱛᱟᱵᱚᱱᱟ, ᱡᱟᱦᱟᱸ ᱞᱮᱠᱟᱱ ᱤᱱᱥᱩᱨᱮᱱᱥ ᱜᱮ ᱟᱢᱟᱜ ᱮᱡᱽ ᱞᱮᱠᱟ ᱛᱮᱠᱚ ᱠᱮᱞᱠᱩᱞᱮᱥᱚᱱᱟ᱾ ᱛᱚ ᱚᱱᱟ ᱞᱮᱠᱟ ᱛᱮᱜᱮ ᱤᱧ ᱦᱚᱸ ᱢᱤᱫᱴᱟᱝ ᱯᱚᱞᱤᱥᱤ ᱚᱯᱷᱟᱨ ᱟᱹᱫᱤᱧ ᱛᱟᱦᱮᱱᱟᱭ᱾ ᱚᱱᱟ ᱫᱚ ᱱᱚᱝᱠᱟ, ᱤᱧᱟᱹᱜ ᱱᱤᱛᱚᱜ ᱩᱢᱮᱨ 28 ᱤᱭᱟᱨᱥ ᱪᱟᱞᱟᱜ ᱠᱟᱱᱟ᱾ ᱚᱱᱟ ᱞᱮᱠᱟᱛᱮ 15 ᱤᱭᱟᱨᱥ ᱥᱮ 15 ᱵᱚᱪᱷᱚᱨ ᱨᱮᱱᱟᱜ ᱢᱤᱫᱴᱟᱝ ᱤᱱᱥᱩᱨᱮᱱᱥ ᱯᱞᱮᱱ ᱯᱟᱨ ᱢᱟᱱᱛᱷ 14,074 ᱴᱟᱠᱟ ᱠᱟᱛᱮ ᱤᱱᱵᱷᱮᱥᱴ ᱦᱩᱭᱩᱜ ᱛᱤᱧᱟᱹ᱾ ᱛᱟᱦᱚᱞᱮ ᱤᱭᱟᱨᱞᱤ ᱥᱮ ᱵᱚᱪᱷᱚᱨ ᱨᱮ ᱴᱳᱴᱟᱞ 1,68,000 ᱦᱩᱭᱩᱜ ᱠᱟᱱᱟ᱾ ᱱᱚᱣᱟ ᱮᱢᱟᱣᱩᱱᱴ ᱜᱮ 15 ᱤᱭᱟᱨᱥ ᱮᱢ ᱦᱩᱭᱩᱜ ᱛᱤᱧᱟᱹ, ᱢᱮᱱᱫᱚ ᱴᱳᱴᱟᱞ 24,82,066 ᱨᱩᱯᱤᱥ ᱤᱱᱵᱷᱮᱥᱴ ᱦᱩᱭᱩᱜ ᱛᱤᱧᱟᱹ᱾ 15 ᱤᱭᱟᱨᱥ ᱫᱷᱟᱹᱵᱤᱡ ᱫᱚ ᱠᱳᱱᱳ ᱨᱤᱴᱟᱨᱱ ᱜᱮ ᱵᱟᱹᱧ ᱧᱟᱢᱟ, ᱢᱮᱱᱫᱚ ᱨᱤᱴᱟᱨᱱ ᱫᱚ ᱡᱤᱨᱳ᱾ 15 ᱵᱚᱪᱷᱚᱨ ᱛᱟᱭᱚᱢ ᱠᱷᱚᱱ ᱯᱟᱨ ᱤᱭᱟᱨ 1,60,000 ᱴᱟᱠᱟ ᱠᱟᱛᱮ ᱠᱚ ᱤᱢᱟᱹᱧᱟ᱾ ᱢᱟᱱᱛᱷᱞᱤ ᱞᱮᱠᱟᱛᱮ ᱡᱩᱫᱤᱧ ᱦᱤᱥᱟᱹᱵ ᱞᱮᱱᱠᱷᱟᱱ 13,000 ᱥᱮ 13,000 ᱴᱟᱠᱟ ᱤᱧᱟᱹᱜ ᱵᱮᱝᱠ ᱮᱠᱟᱣᱩᱱᱴ ᱨᱮ ᱠᱨᱮᱰᱤᱴᱚᱜᱼᱟ᱾ ᱟᱨ ᱱᱚᱣᱟ ᱥᱮᱢ ᱮᱢᱟᱣᱩᱱᱴ ᱜᱮ 100 ᱤᱭᱟᱨᱥ ᱩᱢᱮᱨ ᱫᱷᱟᱹᱵᱤᱡ ᱠᱚ ᱤᱢᱟᱹᱧᱟ᱾ ᱤᱧᱟᱹᱜ ᱩᱢᱮᱨ ᱞᱮᱠᱟᱛᱮ ᱡᱩᱫᱤᱧ ᱦᱤᱥᱟᱹᱵᱟ, ᱩᱱ ᱫᱚ ᱱᱚᱝᱠᱟ, 28 ᱤᱭᱟᱨᱥ ᱠᱷᱚᱱ ᱤᱱᱵᱷᱮᱥᱴ ᱥᱴᱟᱨᱴ ᱠᱤᱫᱟᱹᱧ 15 ᱤᱭᱟᱨᱥ ᱫᱷᱟᱹᱵᱤᱡ, ᱢᱮᱱᱫᱚ 43 ᱤᱭᱟᱨᱥ ᱦᱩᱭ ᱥᱟᱹᱛ ᱛᱟᱭᱚᱢ ᱯᱟᱨ ᱢᱟᱱᱛᱷ 13,000 ᱤᱧ ᱧᱟᱢᱟ᱾ 100 ᱤᱭᱟᱨᱥ ᱤᱧ ᱵᱟᱧᱪᱟᱜᱼᱟ ᱥᱮ ᱵᱟᱝ ᱵᱟᱰᱟᱭ ᱵᱟᱹᱱᱩᱜᱼᱟ, ᱛᱟᱹᱣ ᱨᱮᱦᱚᱸ ᱱᱩᱠᱩᱣᱟᱜ ᱯᱚᱞᱤᱥᱤ ᱞᱮᱠᱟᱛᱮ 43 ᱤᱭᱟᱨᱥ ᱠᱷᱚᱱ 100 ᱤᱭᱟᱨᱥ ᱯᱟᱨ ᱢᱟᱱᱛᱷ 13,000 ᱤᱧ ᱧᱟᱢᱟ᱾ ᱟᱨ ᱢᱤᱫᱴᱟᱝ ᱠᱟᱛᱷᱟ, ᱱᱚᱣᱟ ᱯᱚᱞᱤᱥᱤ ᱨᱮ ᱮᱠᱥᱤᱰᱮᱱᱴᱤᱭᱟᱞ ᱮᱱᱰ ᱱᱮᱪᱟᱨᱟᱞ ᱰᱮᱛᱷ ᱨᱮᱱᱟᱜ ᱵᱮᱱᱤᱯᱷᱤᱴᱥ ᱢᱮᱱᱟᱜᱼᱟ᱾ ᱚᱱᱟ ᱦᱚᱸ ᱟᱵᱟᱨ 5 ᱤᱭᱟᱨᱥ ᱯᱨᱤᱢᱤᱭᱟᱢ ᱡᱚᱢᱟ ᱦᱩᱭᱩᱜ ᱛᱟᱢᱟ, ᱛᱚᱵᱮᱭᱮᱱᱟ ᱟᱢᱤᱡ ᱱᱚᱢᱤᱱᱤ ᱮᱠᱥᱤᱰᱮᱱᱴᱤᱭᱟᱞ ᱮᱱᱰ ᱱᱮᱪᱟᱨᱟᱞ ᱰᱮᱛᱷ ᱨᱮᱱᱟᱜ ᱵᱮᱱᱤᱯᱷᱤᱴᱥ ᱮ ᱧᱟᱢ ᱫᱟᱲᱮᱭᱟᱜᱼᱟ, ᱵᱟᱝᱠᱷᱟᱱ ᱫᱚ ᱵᱟᱝ᱾ ᱮᱠᱥᱤᱰᱮᱱᱴᱤᱭᱟᱞ ᱰᱮᱛᱷ ᱵᱮᱱᱤᱯᱷᱤᱴᱥ ᱪᱮᱫ ᱠᱟᱱᱟ ᱥᱮ ᱛᱤᱱᱟᱹᱜ ᱠᱟᱹᱣᱰᱤ ᱧᱟᱢᱚᱜᱼᱟ, ᱚᱱᱟ ᱫᱚ ᱵᱟᱹᱧ ᱰᱤᱥᱠᱟᱥ ᱫᱟ, ᱪᱮᱫᱟᱜ ᱥᱮ ᱟᱵᱚ ᱫᱚ ᱜᱩᱡᱩᱜ ᱞᱟᱹᱜᱤᱫ ᱫᱚ ᱵᱟᱝᱵᱚᱱ ᱤᱱᱠᱟᱢ ᱫᱟ, ᱡᱮᱣᱮᱫ ᱨᱮ ᱨᱟᱹᱥᱠᱟᱹ ᱨᱚᱢᱚᱡᱽ ᱞᱟᱹᱜᱤᱫ ᱴᱟᱠᱟ ᱵᱚᱱ ᱤᱱᱠᱟᱢ ᱫᱟ᱾ ᱟᱫᱚ ᱱᱤᱛᱚᱜ ᱥᱮᱢ ᱚᱱᱟ ᱠᱟᱹᱣᱰᱤ ᱤᱱᱵᱷᱮᱥᱴᱢᱮᱱᱴ ᱠᱟᱛᱮ ᱢᱤᱫᱴᱟᱝ ᱤᱭᱩᱴᱤᱭᱩᱵ ᱪᱮᱱᱮᱞ ᱪᱟᱞᱟᱣ ᱨᱮᱱᱟᱜ ᱦᱤᱥᱟᱹᱵ ᱤᱧ ᱩᱫᱩᱜ ᱟᱯᱮ ᱜᱮ᱾ ᱦᱟᱱᱟ ᱞᱮᱠᱟᱜᱮ 14,000 ᱯᱟᱨ ᱢᱟᱱᱛᱷ ᱤᱱᱵᱷᱮᱥᱴ ᱠᱟᱛᱮ ᱢᱤᱫᱴᱟᱝ ᱵᱷᱟᱜᱮ ᱠᱮᱴᱟᱜᱚᱨᱤ ᱵᱟᱪᱷᱟᱣ ᱧᱟᱢ ᱠᱟᱛᱮ ᱤᱭᱩᱴᱤᱭᱩᱵ ᱨᱮ ᱯᱷᱮᱥᱞᱮᱥ ᱵᱷᱤᱰᱤᱭᱳᱧ ᱵᱮᱱᱟᱣᱟ, ᱢᱮᱱᱫᱚ ᱠᱮᱢᱮᱨᱟ ᱥᱟᱢᱟᱝ ᱨᱮ ᱵᱟᱝ ᱫᱩᱲᱩᱵ ᱠᱟᱛᱮ ᱵᱷᱤᱰᱤᱭᱳ ᱵᱮᱱᱟᱣ ᱨᱮᱱᱟᱜ ᱠᱟᱛᱷᱟᱧ ᱢᱮᱱᱫᱟ᱾ ᱱᱚᱝᱠᱟ ᱜᱮ ᱢᱤᱫ ᱥᱮᱨᱢᱟ ᱠᱚᱱᱴᱤᱱᱤᱭᱟᱥᱞᱤ ᱡᱩᱫᱤ ᱤᱭᱩᱴᱤᱭᱩᱵ ᱨᱮ ᱵᱷᱤᱰᱤᱭᱳᱧ ᱵᱮᱱᱟᱣᱟ, ᱴᱳᱴᱟᱞ ᱤᱱᱵᱷᱮᱥᱴᱢᱮᱱᱴ ᱦᱩᱭᱩᱜ ᱠᱟᱱ ᱛᱤᱧᱟ 1,68,000᱾ ᱫᱤᱨᱜᱷᱚ 7-8 ᱤᱭᱟᱨᱥ ᱨᱮᱱᱟᱜ ᱤᱧᱟᱹᱜ ᱮᱠᱥᱯᱤᱨᱤᱭᱮᱱᱥ ᱞᱮᱠᱟᱛᱮ ᱡᱩᱫᱤ ᱱᱩᱱᱟᱹᱜ ᱴᱟᱠᱟ ᱠᱷᱚᱨᱪᱟ ᱠᱟᱛᱮ ᱤᱭᱩᱴᱤᱭᱩᱵ ᱪᱮᱱᱮᱞ ᱤᱧ ᱨᱟᱱᱟ, ᱚᱱᱞᱤ ᱢᱤᱫ ᱥᱮᱨᱢᱟ ᱛᱟᱭᱚᱢ ᱠᱷᱚᱱ ᱜᱮ ᱯᱟᱨ ᱢᱟᱱᱛᱷ ᱢᱤᱱᱤᱢᱟᱢ 50,000 ᱤᱱᱠᱟᱢ ᱦᱩᱭᱩᱜ ᱛᱤᱧᱟᱹ, ᱢᱮᱱᱫᱚ ᱯᱟᱨ ᱢᱟᱱᱛᱷ 50,000 ᱴᱟᱠᱟ ᱠᱟᱛᱮ ᱤᱱᱠᱟᱢ ᱦᱩᱭᱩᱜ ᱛᱤᱧᱟᱹ, ᱚᱱᱟ ᱦᱚᱸ ᱮᱰ ᱨᱮᱵᱷᱮᱱᱤᱭᱩ ᱵᱮᱜᱚᱨ᱾ ᱢᱟᱱᱮ ᱮᱰ ᱨᱮᱵᱷᱮᱱᱤᱭᱩ ᱫᱚ ᱱᱚᱰᱮ ᱫᱚ ᱠᱳᱱᱳ ᱵᱟᱹᱧ ᱦᱤᱥᱟᱹᱵ ᱫᱟ᱾ ᱞᱟᱭᱤᱯᱷ ᱤᱱᱥᱩᱨᱮᱱᱥ ᱨᱮᱫᱚ 15 ᱤᱭᱟᱨᱥ ᱤᱱᱵᱷᱮᱥᱴᱢᱮᱱᱴ ᱦᱩᱭᱩᱜ ᱠᱟᱱ ᱛᱤᱧᱟᱹ, ᱩᱱ ᱫᱚ ᱠᱳᱱᱳ ᱨᱤᱴᱟᱨᱱ ᱜᱮ ᱵᱟᱹᱧ ᱧᱟᱢ ᱫᱟ᱾ ᱢᱟᱱᱮ 15 ᱤᱭᱟᱨᱥ ᱨᱮᱫᱚ ᱨᱤᱴᱟᱨᱱ ᱚᱯᱷ ᱤᱱᱵᱷᱮᱥᱴᱢᱮᱱᱴ ᱡᱤᱨᱳ᱾ ᱟᱨ ᱤᱭᱩᱴᱤᱭᱩᱵ ᱨᱮᱫᱚ ᱚᱱᱞᱤ ᱢᱤᱫ ᱥᱮᱨᱢᱟ ᱤᱱᱵᱷᱮᱥᱴᱢᱮᱱᱴ ᱛᱟᱭᱚᱢ ᱠᱷᱚᱱ ᱜᱮ ᱨᱤᱴᱟᱨᱱ ᱥᱴᱟᱨᱴᱚᱜ ᱠᱟᱱ ᱛᱤᱧᱟᱹ᱾ ᱚᱱᱟ ᱞᱮᱠᱟᱛᱮ 50,000 ᱯᱟᱨ ᱢᱟᱱᱛᱷ ᱦᱩᱭ ᱞᱮᱱᱠᱷᱟᱱ 50,000 into 12 is equal to 6 lakhs per year return ᱤᱧ ᱧᱟᱢ ᱫᱟᱲᱮᱭᱟᱜᱼᱟ᱾ ᱡᱟᱦᱟᱸᱭ ᱵᱚᱭᱦᱟ ᱢᱤᱥᱤ ᱠᱚ ᱱᱚᱣᱟ ᱵᱷᱤᱰᱤᱭᱳ ᱨᱮᱱᱟᱜ ᱢᱩᱪᱟᱹᱫ ᱫᱷᱟᱹᱵᱤᱡ ᱥᱮ ᱱᱩᱱᱟᱹᱜ ᱫᱷᱟᱹᱵᱤᱡ ᱯᱮ ᱧᱮᱞ ᱟᱹᱜᱩ ᱠᱮᱫᱟ, ᱩᱱᱠᱩ ᱡᱩᱫᱤ ᱯᱮ ᱢᱚᱱᱮᱭᱮᱫᱟ ᱤᱧᱟᱹᱜ ᱛᱚ 4K camera ᱵᱟᱹᱱᱩᱜᱼᱟ, ᱥᱴᱩᱰᱤᱭᱳ ᱵᱟᱹᱱᱩᱜ ᱛᱤᱧᱟᱹ, ᱴᱟᱭᱢᱤᱝ ᱦᱚᱸ ᱵᱟᱹᱱᱩᱜ ᱛᱤᱧᱟᱹ, ᱤᱧ ᱪᱤᱠᱟᱹ ᱞᱮᱠᱟᱛᱮ ᱢᱤᱫᱴᱟᱝ ᱤᱭᱩᱴᱤᱭᱩᱵ ᱪᱮᱱᱮᱞ ᱤᱧ ᱥᱴᱟᱨᱴ ᱫᱟᱲᱮᱭᱟᱜᱼᱟ? ᱱᱚᱣᱟ ᱵᱷᱤᱰᱤᱭᱳ ᱨᱮᱱᱟᱜ ᱯᱳᱭᱞᱳ ᱨᱮᱜᱮᱧ ᱞᱟᱹᱭ ᱟᱠᱟᱫᱟ ᱯᱷᱮᱥᱞᱮᱥ ᱵᱷᱤᱰᱤᱭᱳ ᱨᱮᱱᱟᱜ ᱠᱟᱛᱷᱟ, ᱢᱮᱱᱫᱚ ᱠᱟᱨᱴᱩᱱ ᱵᱷᱤᱰᱤᱭᱳ, 2D animation, ᱜᱤᱫᱽᱨᱟᱹ ᱠᱚᱣᱟᱜ ᱨᱟᱭᱤᱢᱥ, ᱮᱢᱟᱱ ᱞᱮᱠᱟᱱᱟᱜ ᱵᱷᱤᱰᱤᱭᱳ᱾ ᱡᱟᱦᱟᱸᱭ ᱠᱚ ᱡᱩᱫᱤ ᱯᱟᱨᱥᱚᱱᱟᱞ ᱵᱨᱮᱱᱰᱤᱝ ᱵᱮᱱᱟᱣ ᱨᱮᱱᱟᱜ ᱤᱪᱪᱷᱟᱹ ᱢᱮᱱᱟᱜ ᱛᱟᱯᱮᱭᱟ, ᱢᱮᱱᱫᱚ ᱟᱯᱮᱭᱟᱜ ᱯᱨᱚᱯᱷᱮᱥᱚᱱᱟᱞ ᱞᱟᱭᱤᱯᱷ ᱨᱮᱱᱟᱜ ᱵᱷᱤᱰᱤᱭᱳ ᱠᱚ ᱵᱮᱱᱟᱣ ᱵᱩᱡᱷᱟᱹᱜ ᱯᱮᱭᱟ, ᱩᱱᱠᱩ ᱫᱚ ᱱᱮᱛᱟᱨ AI ᱨᱮᱱᱟᱜ ᱦᱮᱞᱯ ᱯᱮ ᱦᱟᱛᱟᱣ ᱫᱟᱲᱮᱭᱟᱜᱼᱟ᱾ AI ᱯᱷᱮᱥᱞᱮᱥ ᱵᱷᱤᱰᱤᱭᱳ ᱵᱟᱨᱮᱛᱮ ᱰᱤᱴᱮᱞᱥ ᱛᱮ ᱵᱟᱲᱟᱭ ᱵᱩᱡᱷᱟᱹᱣ ᱯᱮ ᱠᱷᱟᱱ ᱱᱚᱣᱟ ᱵᱷᱤᱰᱤᱭᱳ ᱨᱮ ᱠᱚᱢᱮᱱᱴ ᱛᱟᱵᱚᱱ ᱯᱮ, ᱤᱧ ᱟᱨᱦᱚᱸ ᱱᱚᱝᱠᱟᱱ ᱵᱷᱤᱰᱤᱭᱳ ᱟᱹᱜᱩ ᱠᱟᱛᱮ ᱤᱧ ᱦᱤᱡᱩᱜ ᱛᱟᱵᱚᱱᱟ᱾ ᱢᱟ ᱮᱱᱠᱷᱟᱱ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱛᱟᱵᱚᱱᱟ᱾